ᱧᱮᱧᱮᱞ ᱵᱚᱭᱦᱟ ᱠᱚ, ᱤᱧ ᱜᱮ ᱡᱚᱦᱚᱱ ᱥᱚᱨᱮᱱ᱾ ᱛᱮᱦᱮᱧ ᱱᱤᱭᱟᱹ ᱤᱧᱟᱹᱜ ᱪᱮᱱᱮᱞ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱟᱨ ᱱᱚᱰᱮ ᱛᱮᱦᱮᱧ ᱟᱵᱚᱨᱮᱱ ᱢᱟᱱᱚᱛ ᱯᱮᱲᱟ ᱵᱤᱨᱮᱱᱫᱚᱨ ᱢᱩᱨᱢᱩ ᱟᱹᱜᱩ ᱥᱮᱴᱮᱨ ᱠᱟᱫᱮᱭᱟ᱾ ᱟᱨ ᱱᱤᱭᱟᱹ ᱦᱟᱞ ᱯᱷᱤᱞᱦᱟᱞ ᱨᱮ ᱛᱤᱱᱟᱹᱜ ᱟᱵᱚ ᱥᱟᱱᱛᱟᱞ ᱥᱚᱢᱟᱡᱽ ᱨᱮ ᱛᱤᱱᱟᱹᱜ ᱡᱚᱞᱚᱱᱛ ᱢᱩᱫᱽᱫᱟ ᱢᱮᱱᱟᱜᱼᱟ, ᱚᱱᱟ ᱠᱚ ᱞᱟᱹᱜᱤᱫ ᱛᱮ ᱛᱮᱦᱮᱧ ᱵᱤᱥᱛᱟᱨ ᱛᱮ ᱱᱩᱭ ᱥᱚᱸᱜᱮ ᱵᱚᱱ ᱜᱟᱞᱢᱟᱨᱟᱣᱟ᱾ ᱛᱚ ᱢᱟ, ᱟᱢ ᱱᱚᱰᱮ ᱤᱧᱟᱹᱜ ᱥᱴᱩᱰᱤᱭᱳ ᱨᱮᱧ ᱟᱛᱟᱝ ᱫᱟᱨᱟᱢᱮᱫ ᱠᱟᱱ ᱢᱟ ᱱᱟᱦᱟᱜ᱾ ᱟᱭᱢᱟ ᱟᱭᱢᱟ ᱥᱟᱨᱦᱟᱣ᱾ ᱟᱨ ᱛᱤᱱᱟᱹᱜ ᱧᱮᱧᱮᱞ ᱵᱚᱭᱦᱟ ᱠᱚ ᱢᱮᱱᱟᱜ ᱵᱚᱱᱟ, ᱤᱧ ᱥᱮᱫ ᱠᱷᱚᱡ ᱟᱹᱰᱤ ᱟᱹᱰᱤ ᱡᱚᱦᱟᱨ᱾ ᱟᱵᱚ ᱮᱥᱴᱤ ᱥᱩᱪᱤ ᱨᱮ ᱥᱟᱢᱤᱞᱚᱜ ᱠᱚ ᱢᱮᱱᱮᱫ ᱠᱟᱱᱟ, ᱪᱮᱫ ᱱᱤᱭᱟᱹ ᱫᱚ ᱥᱟᱹᱨᱤ ᱠᱟᱛᱷᱟ ᱠᱟᱱ, ᱢᱚᱛᱞᱚᱵ ᱥᱟᱹᱨᱤ ᱠᱟᱛᱷᱟ ᱠᱟᱱ ᱜᱮᱭᱟ ᱵᱚᱞᱮ? ᱟᱫᱚ ᱪᱮᱫ ᱱᱤᱭᱟᱹ ᱫᱚ ᱦᱚᱠᱟᱜ ᱠᱚ ᱠᱷᱚᱡᱚᱜ ᱠᱟᱱᱟ ᱥᱮ ᱵᱮᱦᱚᱠᱟᱜ ᱠᱚ ᱠᱷᱚᱡᱚᱜ ᱠᱟᱱᱟ? ᱟᱨᱮ, ᱱᱩᱠᱩ ᱠᱩᱲᱢᱤ ᱡᱮ ᱱᱤᱛᱚᱜ ᱮᱥᱴᱤ ᱨᱮ ᱥᱟᱢᱤᱞᱚᱜ ᱠᱚ ᱢᱮᱱᱫᱟ, ᱴᱷᱤᱠ ᱜᱮᱭᱟ᱾ ᱥᱟᱱᱟᱢ ᱠᱷᱚᱱ ᱢᱟᱨᱟᱝ ᱠᱟᱛᱷᱟ ᱠᱟᱱᱟ ᱡᱮ ᱮᱥᱴᱤ ᱨᱮ ᱥᱟᱢᱤᱞᱚᱜ ᱚᱠᱚᱭ ᱠᱚ ᱛᱟᱦᱮᱱᱟ? ᱚᱠᱚᱭ ᱫᱚᱠᱚ ᱟᱹᱫᱤᱵᱟᱹᱥᱤ ᱠᱟᱱ᱾ ᱦᱮᱸ᱾ ᱴᱷᱤᱠ? ᱦᱮᱸ᱾ ᱞᱮᱠᱤᱱ ᱱᱩᱠᱩ ᱫᱚ ᱟᱹᱫᱤᱵᱟᱹᱥᱤ ᱫᱚ ᱵᱟᱝ ᱠᱟᱱᱟ ᱠᱚ᱾ ᱱᱤᱛᱟᱜ ᱵᱚᱨᱛᱚᱢᱟᱱ ᱥᱛᱷᱤᱛᱤ ᱨᱮ ᱱᱩᱠᱩ ᱫᱚ ᱳᱵᱤᱥᱤ ᱠᱮᱴᱟᱜᱚᱨᱤ ᱨᱮ ᱢᱮᱱᱟᱜ ᱠᱚᱣᱟ᱾ ᱦᱮᱸ᱾ ᱴᱷᱤᱠ? ᱟᱹᱫᱤᱵᱟᱹᱥᱤ ᱨᱮᱫᱚ ᱱᱩᱠᱩ ᱫᱚ ᱵᱟᱠᱚ ᱦᱤᱡᱩᱜ ᱠᱟᱱᱟ᱾ ᱟᱨ ᱟᱹᱫᱤᱵᱟᱹᱥᱤ ᱵᱟᱝ ᱠᱟᱱ ᱠᱷᱟᱡ ᱠᱚ, ᱱᱩᱠᱩ ᱮᱥᱴᱤ ᱠᱮᱴᱟᱜᱚᱨᱤ ᱨᱮᱱᱟᱜ ᱨᱤᱡᱟᱨᱵᱷᱮᱥᱚᱱ ᱦᱟᱛᱟᱣ ᱨᱮᱱᱟᱜ ᱱᱩᱠᱩ ᱫᱚ ᱯᱩᱨᱟᱹ ᱯᱞᱟᱱᱤᱝ ᱠᱟᱱ ᱛᱟᱠᱚᱣᱟ᱾ ᱱᱩᱠᱩᱣᱟᱜ ᱢᱮᱱ ᱢᱚᱠᱥᱚᱫ ᱫᱚ ᱱᱤᱭᱟᱹ ᱠᱟᱱ ᱛᱟᱠᱚᱣᱟ ᱠᱤ ᱠᱤᱥᱤ ᱵᱷᱤ ᱯᱨᱚᱠᱟᱨ ᱮᱱ ᱠᱮᱱ ᱫᱟᱵᱟᱣ ᱵᱟᱱᱟ ᱠᱟᱨᱠᱮ ᱠᱮᱱᱫᱨᱚ ᱥᱚᱨᱠᱟᱨ ᱢᱮ ᱵᱚᱞᱮ ᱠᱮᱱᱫᱨᱚ ᱥᱚᱨᱠᱟᱨ ᱠᱚ ᱟᱯᱱᱟ ᱵᱟᱛ ᱢᱟᱱᱣᱟ ᱠᱟᱨᱠᱮ ᱱᱩᱠᱩᱣᱟᱜ ᱢᱮᱱ ᱡᱚᱝ ᱫᱚ ᱠᱟᱱ ᱛᱟᱠᱚᱣᱟ ᱠᱤ ᱟᱵᱚ ᱡᱟᱦᱟᱸ ᱞᱮᱠᱟ ᱛᱮᱜᱮ ᱮᱥᱴᱤ ᱨᱮᱠᱚ ᱥᱟᱢᱤᱞ ᱵᱚᱱ ᱟᱨ ᱮᱥᱴᱤ ᱨᱮᱱᱟᱜ ᱡᱚ ᱨᱤᱡᱟᱨᱵᱷᱮᱥᱚᱱ ᱵᱚᱱ ᱧᱟᱢᱮᱫ ᱠᱷᱟᱱ ᱚᱱᱟ ᱨᱤᱡᱟᱨᱵᱷᱮᱥᱚᱱ ᱨᱮᱱᱟᱜ ᱯᱷᱩᱞ ᱯᱷᱟᱭᱫᱟ ᱱᱩᱠᱩ ᱵᱚᱱ ᱩᱴᱷᱟᱹᱣ᱾ ᱱᱚᱣᱟ ᱠᱟᱱ ᱛᱟᱠᱚᱣᱟ ᱱᱩᱠᱩ ᱦᱩᱫᱤᱥ ᱫᱚ᱾ ᱟᱨ ᱚᱱᱟ ᱤᱭᱟᱹ ᱛᱮᱜᱮ ᱱᱩᱠᱩ ᱧᱮᱞ ᱠᱚ, ᱱᱚᱣᱟ ᱠᱷᱚᱱ ᱞᱟᱦᱟ ᱨᱮᱦᱚᱸ ᱢᱤᱫ ᱫᱚᱢ ᱟᱱᱫᱳᱞᱚᱱ ᱠᱚ ᱤᱭᱟᱹ ᱞᱮᱫᱟ᱾ ᱩᱱ ᱡᱚᱠᱷᱮᱡ ᱫᱚ ᱡᱟᱹᱱᱤᱡ ᱵᱟᱝ ᱫᱚ 2022 ᱨᱮ ᱡᱟᱹᱱᱤᱡ ᱦᱩᱭ ᱞᱮᱱᱟ ᱱᱚᱣᱟ᱾ ᱟᱪᱪᱷᱟ᱾ ᱱᱩᱠᱩᱣᱟᱜ ᱩᱱ ᱡᱚᱠᱷᱮᱡ ᱦᱚᱸ ᱨᱮᱞ ᱨᱳᱠᱳ ᱱᱤᱝᱠᱟᱱᱟᱜ ᱯᱨᱳᱜᱨᱟᱢ ᱪᱟᱞᱟᱣ ᱞᱮᱱ ᱛᱟᱠᱚᱣᱟ᱾ ᱟᱨ ᱱᱤᱛ ᱦᱚᱸ ᱱᱤᱭᱟᱹ ᱟᱱᱫᱳᱞᱚᱱ ᱟᱨ ᱢᱤᱫ ᱫᱚᱢ ᱠᱚ ᱤᱭᱟᱹ ᱪᱷᱮᱲᱟᱣ ᱠᱮᱫᱟ ᱠᱚ᱾ ᱱᱩᱠᱩ ᱫᱚ ᱟᱹᱫᱤᱵᱟᱹᱥᱤ ᱫᱚ ᱵᱟᱝ ᱠᱟᱱᱟ ᱠᱚ, ᱠᱤᱥᱤ ᱵᱷᱤ ᱦᱟᱞᱚᱛ ᱨᱮ ᱵᱟᱝ ᱠᱟᱱᱟ ᱠᱚ᱾ ᱱᱩᱠᱩᱣᱟᱜ ᱟᱢᱟᱜ ᱵᱷᱟᱥᱟ ᱵᱟᱝ ᱫᱚ ᱥᱚᱝᱥᱠᱨᱤᱛᱤ ᱵᱟᱝ ᱫᱚ ᱡᱟᱦᱟᱱᱟᱜ ᱩᱱᱠᱩᱣᱟᱜ ᱟᱵᱚ ᱠᱚ ᱟᱹᱫᱤᱵᱟᱹᱥᱤ ᱥᱟᱶᱛᱮ ᱵᱟᱝ ᱫᱚ ᱢᱤᱞᱟᱹᱜ ᱠᱟᱱ ᱛᱟᱠᱚᱣᱟ᱾ ᱩᱱᱠᱩᱣᱟᱜ ᱯᱩᱡᱟ ᱯᱚᱫᱽᱫᱷᱚᱛᱤ ᱟᱞᱟᱜᱽ ᱜᱮᱛᱟ ᱠᱚᱣᱟ, ᱩᱱᱠᱩᱣᱟᱜ ᱥᱚᱝᱥᱠᱨᱤᱛᱤ ᱟᱞᱟᱜᱽ ᱜᱮᱛᱟ ᱠᱚᱣᱟ, ᱟᱹᱫᱤᱵᱟᱹᱥᱤᱭᱟᱜ ᱢᱤᱫᱴᱮᱱ ᱵᱷᱟᱥᱟ ᱟᱞᱟᱜᱽ ᱛᱟᱦᱮᱱ ᱠᱟᱱ ᱛᱟᱠᱚᱣᱟ, ᱩᱱᱠᱩᱣᱟᱜ ᱥᱚᱝᱥᱠᱨᱤᱛᱤ ᱟᱞᱟᱜᱽ ᱛᱟᱦᱮᱱ ᱠᱟᱱ ᱛᱟᱠᱚᱣᱟ᱾ ᱛᱚ ᱡᱚᱵ ᱱᱩᱠᱩ ᱵᱟᱝ ᱠᱟᱱᱟ ᱠᱚ, ᱛᱚ ᱪᱮᱫ ᱟᱫᱷᱟᱨ ᱛᱮ ᱱᱚᱰᱮ ᱵᱚᱞᱮ ᱱᱩᱠᱩ ᱟᱠᱚ ᱥᱟᱢᱤᱞᱚᱜ ᱠᱚ ᱢᱮᱱᱫᱟ? ᱛᱚ ᱤᱧ ᱫᱚ ᱥᱟᱱᱟᱢ ᱠᱷᱚᱡ ᱞᱟᱦᱟᱨᱮ ᱱᱩᱠᱩᱣᱟᱜ ᱡᱚ ᱢᱟᱝ ᱠᱟᱱ ᱛᱟᱠᱚᱣᱟ, ᱱᱚᱣᱟ ᱥᱤᱨᱟᱹ ᱛᱮᱧ ᱠᱷᱟᱨᱤᱡᱮᱫ ᱛᱟᱠᱚᱣᱟ᱾ ᱟᱨ ᱛᱤᱱᱟᱹᱜ ᱰᱷᱮᱨ ᱟᱵᱚ ᱟᱹᱫᱤᱵᱟᱹᱥᱤ ᱵᱚᱭᱦᱟ ᱢᱮᱱᱟᱜ ᱵᱚᱱ, ᱱᱚᱣᱟ ᱵᱷᱤᱰᱤᱭᱳ ᱯᱮ ᱧᱮᱞᱮᱫ ᱠᱷᱟᱱ, ᱛᱚ ᱱᱚᱣᱟ ᱡᱤᱱᱤᱥ ᱨᱮᱱᱟᱜ ᱯᱩᱨᱡᱳᱨ ᱵᱤᱨᱳᱫᱷ ᱦᱩᱭᱩᱜ ᱡᱟᱹᱨᱩᱲ ᱠᱟᱱᱟ᱾ ᱥᱤᱨᱯ ᱤᱧ ᱢᱚᱛᱚ ᱫᱚ ᱵᱟᱝ, ᱥᱮ ᱟᱢ ᱢᱚᱛᱚ ᱦᱚᱸ ᱵᱟᱝ, ᱦᱮᱸ᱾ ᱡᱚᱛᱚ ᱦᱚᱲ ᱛᱮ ᱱᱚᱣᱟ ᱵᱚᱱ ᱵᱤᱨᱳᱫᱷᱟ᱾ ᱟᱨ ᱩᱱ ᱦᱤᱞᱳᱜ ᱡᱚ 20 ᱛᱟᱹᱨᱤᱠᱷ ᱡᱚ ᱱᱩᱠᱩᱣᱟᱜ ᱨᱮᱞ ᱨᱳᱠᱳ ᱟᱱᱫᱳᱞᱚᱱ ᱠᱚ ᱪᱟᱞᱟᱣ ᱠᱮᱫ, ᱱᱚᱣᱟ ᱨᱮᱱᱟᱜ ᱥᱚᱵᱥᱮ ᱢᱟᱨᱟᱝ ᱯᱤᱲᱤᱛ ᱤᱧ ᱠᱟᱹᱱᱟᱹᱧ, ᱵᱷᱩᱠᱛᱚᱵᱷᱳᱜᱤ ᱤᱧ ᱠᱟᱹᱱᱟᱹᱧ᱾ ᱚᱱᱟ ᱫᱚᱠᱚ ᱢᱮᱱ ᱠᱮᱫᱟ, ᱨᱮᱞ ᱠᱚ ᱨᱚᱠᱟᱣ ᱠᱮᱫᱟ᱾ ᱨᱮᱞ ᱨᱳᱠᱳ ᱯᱨᱳᱜᱨᱟᱢ ᱨᱮᱱᱟᱜ ᱥᱚᱵᱥᱮ ᱵᱟᱲᱟ ᱯᱤᱲᱤᱛ ᱤᱧ ᱠᱟᱹᱱᱟᱹᱧ᱾ ᱪᱮᱫᱟᱜ ᱚᱱᱟ ᱫᱚ ᱤᱧᱤᱧ ᱢᱮᱱᱫᱟ? 21 ᱛᱟᱹᱨᱤᱠᱷ ᱛᱟᱦᱮᱸ ᱠᱟᱱ ᱛᱤᱧᱟᱹ ᱮᱠᱡᱟᱢ, ᱵᱳᱠᱟᱨᱳ ᱨᱮ ᱛᱟᱦᱮᱸ ᱠᱟᱱ ᱛᱤᱧᱟᱹ ᱮᱠᱡᱟᱢ᱾ 21 ᱛᱟᱹᱨᱤᱠᱷ ᱮᱠᱡᱟᱢ ᱛᱟᱦᱮᱸ ᱠᱟᱱ ᱛᱤᱧᱟᱹ᱾ ᱤᱧᱟᱹᱜ ᱢᱚᱱᱮ ᱨᱮᱫᱚ ᱱᱤᱭᱟᱹ ᱛᱟᱦᱮᱸ ᱠᱟᱱᱟ ᱠᱤ 20 ᱛᱟᱹᱨᱤᱠᱷ ᱱᱩᱠᱩᱣᱟᱜ ᱨᱮᱞ ᱨᱳᱠᱳ ᱚᱵᱷᱤᱭᱟᱱ ᱪᱟᱞᱟᱜᱼᱟ, ᱫᱤᱱ ᱢᱟᱱ ᱠᱚ ᱟᱱᱫᱳᱞᱚᱱᱟ, ᱤᱥᱠᱮ ᱵᱟᱫ ᱴᱨᱮᱱ ᱛᱮ ᱪᱟᱞᱟᱜ ᱦᱩᱭᱩᱜᱼᱟ᱾ ᱛᱚ ᱴᱨᱮᱱ ᱢᱟ ᱧᱤᱫᱟᱹ ᱪᱟᱞᱟᱜᱼᱟ, ᱛᱚ ᱧᱤᱫᱟᱹ ᱪᱟᱞᱟᱜ ᱠᱳᱭ ᱫᱤᱠᱠᱟᱛ ᱵᱟᱝ ᱦᱩᱭᱩᱜᱼᱟ᱾ ᱛᱚ ᱚᱱᱟ ᱤᱭᱟᱹᱛᱮ ᱟᱞᱮ ᱜᱟᱛᱮ ᱠᱚ ᱥᱚᱸᱜᱮ ᱠᱚ ᱩᱱᱠᱩ ᱦᱚᱸ ᱵᱚᱞᱮ ᱮᱴᱟᱜ ᱨᱮᱱᱟᱜ ᱚᱱᱟ ᱨᱮᱱᱟᱜ ᱚᱯᱥᱮᱱ ᱦᱚᱸ ᱪᱟᱞᱟᱜ ᱨᱮᱱᱟᱜ ᱵᱚᱞᱮ ᱵᱟᱞᱮ ᱦᱩᱫᱤᱥ ᱵᱟᱲᱟ ᱞᱮᱫᱟ ᱠᱤ ᱨᱮᱞ ᱠᱚ ᱨᱚᱠᱟᱣᱟ ᱥᱮ ᱪᱮᱫ ᱞᱮᱠᱟ ᱵᱚᱱ ᱪᱟᱞᱟᱜᱼᱟ, ᱵᱟᱵᱚᱱ ᱪᱟᱞᱟᱜᱼᱟ᱾ ᱮᱴᱟᱜᱟᱜ ᱚᱯᱥᱮᱱ ᱵᱚᱱ ᱧᱮᱞᱟ, ᱵᱟᱥ ᱛᱮᱵᱚᱱ ᱪᱟᱞᱟᱜᱼᱟ ᱥᱮ ᱮᱴᱟᱜ ᱥᱚᱲᱚᱠ ᱜᱟᱹᱰᱤ ᱛᱮᱵᱚᱱ ᱪᱟᱞᱟᱜᱼᱟ᱾ ᱱᱚᱣᱟ ᱫᱚ ᱟᱞᱮ ᱫᱚ ᱵᱟᱞᱮ ᱦᱩᱫᱤᱥ ᱵᱟᱲᱟ ᱞᱮᱫᱟ᱾ ᱟᱞᱮ ᱞᱮ ᱢᱮᱱ ᱠᱮᱫᱟ ᱠᱤ ᱪᱚᱞᱚ ᱴᱷᱤᱠ ᱜᱮᱭᱟ, ᱱᱚᱸᱰᱮ ᱠᱷᱚᱱ 5 ᱵᱟᱡᱮ ᱜᱚᱰᱰᱟ ᱨᱮᱵᱚᱱ ᱫᱮᱡᱚᱜᱼᱟ ᱴᱨᱮᱱ ᱛᱮ ᱟᱨ ᱪᱟᱞᱟᱜ ᱟᱵᱚᱱ, ᱟᱨ ᱧᱤᱫᱟᱹ ᱪᱟᱞᱟᱜᱼᱟ ᱱᱟᱦᱟᱜ᱾ ᱟᱨ ᱴᱨᱮᱱ ᱦᱚᱸ ᱛᱚ ᱠᱮᱱᱥᱮᱞ ᱫᱚ ᱵᱟᱠᱚ ᱞᱟᱹᱭ ᱠᱟᱜ ᱛᱟᱦᱮᱱᱟ᱾ ᱟᱞᱮ ᱫᱩᱢᱠᱟ ᱥᱴᱮᱥᱚᱱ ᱞᱮ ᱛᱤᱭᱳᱜ ᱮᱫᱟ, ᱫᱩᱢᱠᱟ ᱥᱴᱮᱥᱚᱱ ᱨᱮᱠᱚ ᱮᱱᱟᱣᱩᱱᱥ ᱠᱮᱫᱟ ᱚᱸᱰᱮ, ᱵᱚᱞᱮ ᱠᱚ ᱢᱮᱱ ᱠᱮᱫᱟ कि रेल रोका गया है, आगे आंदोलन चल रहा है, इस लेकर के ट्रेन आगे नहीं जाएगी, ट्रेन सिर्फ देवघर तक ही जाएगी, उसके बाद आप लोग अपना अपना रास्ता आगे देख लीजिए। ᱡᱮᱭᱥᱮ ᱜᱮ ᱚᱱᱟ ᱟᱞᱮ ᱞᱮ ᱵᱟᱰᱟᱭ ᱠᱮᱫᱟ, ᱟᱞᱮ ᱴᱷᱮᱱ ᱠᱳᱭ ᱚᱯᱥᱮᱱ ᱜᱮ ᱵᱟᱝ ᱛᱟᱦᱮᱸ ᱠᱟᱱᱟ ᱵᱚᱞᱮ ᱤᱱᱟᱹ ᱚᱠᱛᱮ ᱨᱮ ᱪᱮᱫ ᱛᱮᱵᱚᱱ ᱪᱟᱞᱟᱜᱼᱟ, ᱵᱟᱵᱚᱱ ᱪᱟᱞᱟᱜᱼᱟ᱾ ᱛᱚᱵᱮ ᱵᱟᱥ ᱨᱮᱱᱟᱜ ᱚᱯᱥᱮᱱ ᱞᱮ ᱦᱩᱫᱤᱥ ᱵᱟᱲᱟ ᱠᱮᱫᱟ, ᱛᱚ ᱵᱟᱥ ᱨᱮ ᱯᱟᱛᱟ ᱪᱟᱞᱟᱣ ᱮᱱᱟ ᱠᱤ ᱚᱱᱟ ᱯᱩᱨᱟᱹ ᱯᱷᱩᱞ ᱪᱟᱞᱟᱜ ᱠᱟᱱᱟ, ᱚᱸᱰᱮᱱᱟᱜ ᱠᱳᱭ ᱚᱯᱥᱮᱱ ᱵᱟᱝ ᱥᱟᱨᱮᱡᱚᱜ ᱠᱟᱱᱟ᱾ ᱛᱚ ᱫᱮᱣᱜᱷᱚᱨ ᱞᱮ ᱛᱤᱭᱳᱜ ᱠᱮᱫᱟ, ᱫᱮᱣᱜᱷᱚᱨ ᱵᱟᱫ ᱯᱷᱤᱨ ᱞᱮ ᱢᱮᱱ ᱠᱮᱫᱟ ᱵᱟᱝ, ᱡᱟᱦᱟᱸ ᱞᱮᱠᱟᱛᱮ ᱡᱟᱹᱥᱤᱰᱤ ᱦᱟᱹᱵᱤᱡ ᱵᱚᱱ ᱪᱟᱞᱟᱜᱼᱟ, ᱡᱟᱹᱥᱤᱰᱤ ᱪᱟᱞᱟᱣ ᱠᱟᱛᱮ ᱠᱩᱪ ᱱᱟ ᱠᱩᱪ ᱚᱯᱥᱮᱱ ᱛᱚ ᱱᱤᱠᱟᱞ ᱦᱤ ᱡᱟᱭᱮᱜᱟ, ᱨᱟᱥᱛᱟ ᱱᱤᱠᱟᱞ ᱦᱤ ᱡᱟᱭᱮᱜᱟ᱾ ᱛᱚ ᱡᱟᱹᱥᱤᱰᱤ ᱪᱟᱞᱟᱣ ᱠᱟᱛᱮ ᱚᱸᱰᱮ ᱵᱟᱰᱟᱭᱮᱱᱟ ᱠᱤ ᱚᱱᱛᱮᱱᱟᱜ ᱥᱟᱱᱟᱢ ᱴᱨᱮᱱ ᱠᱚ ᱠᱮᱱᱥᱮᱞ ᱪᱟᱵᱟᱣ ᱠᱟᱫᱟ, ᱢᱤᱫᱴᱮᱱ ᱴᱨᱮᱱ ᱦᱚᱸ ᱵᱟᱝ ᱪᱟᱞᱟᱜ ᱠᱟᱱᱟ᱾ ᱨᱟᱸᱪᱤ ᱨᱩᱴ ᱨᱮᱱᱟᱜ ᱡᱚᱛᱚ ᱴᱨᱮᱱ, ᱫᱷᱟᱱᱵᱟᱫᱽ ᱥᱮᱫ ᱠᱷᱚᱡ, ᱦᱟᱱᱛᱮ ᱵᱳᱠᱟᱨᱳ, ᱨᱟᱸᱪᱤ, ᱥᱚᱵ ᱡᱟᱭᱜᱟ ᱡᱟᱢ ᱜᱮᱭᱟ, ᱡᱚᱛᱚ ᱥᱮᱫ ᱴᱨᱮᱱ ᱠᱚ ᱠᱮᱱᱥᱮᱞ ᱪᱟᱵᱟ ᱠᱮᱫᱟ᱾ ᱦᱮᱸ, ᱠᱩᱪ ᱠᱩᱪ ᱴᱨᱮᱱ ᱪᱟᱞᱟᱜ ᱠᱟᱱ ᱛᱟᱦᱮᱸ ᱜᱮᱭᱟ, ᱡᱚ ᱠᱤ ᱱᱚᱛᱮ ᱠᱳᱞᱠᱟᱛᱟ ᱣᱟᱞᱟ ᱨᱩᱴ ᱨᱮᱱᱟᱜ, ᱛᱚ ᱚᱱᱟ ᱴᱨᱮᱱ ᱪᱟᱞᱟᱜ ᱠᱟᱱ ᱛᱟᱦᱮᱸ᱾ ᱛᱚ ᱟᱞᱮ ᱚᱸᱰᱮ ᱟᱹᱰᱤ ᱜᱷᱟᱹᱲᱤᱡ ᱞᱮ ᱤᱱᱛᱮᱡᱟᱨ ᱠᱮᱫᱟ, ᱢᱮᱱ ᱠᱮᱫᱟᱞᱮ ᱠᱤ ᱪᱚᱞᱚ ᱴᱷᱤᱠ ᱦᱮ, ᱛᱟᱦᱮᱸ ᱦᱟᱛᱟᱲᱚᱜ ᱵᱚᱱ ᱢᱤᱫ ᱜᱷᱟᱹᱲᱤ᱾ ᱯᱷᱤᱨ ᱫᱮᱣᱜᱷᱚᱨ ᱠᱷᱚᱱ ᱦᱚᱸ ᱵᱟᱥ ᱨᱮᱱᱟᱜ ᱥᱟᱨᱵᱷᱤᱥ ᱦᱚᱸ ᱟᱞᱮ ᱞᱮ ᱦᱩᱫᱤᱥ ᱵᱟᱲᱟ ᱠᱮᱫᱟ, ᱯᱷᱤᱨ ᱚᱸᱰᱮ ᱠᱷᱚᱱ ᱦᱚᱸ ᱚᱱᱠᱟᱱ ᱥᱟᱨᱵᱷᱤᱥ ᱵᱟᱝ ᱛᱟᱦᱮᱸ ᱠᱟᱱᱟ ᱵᱟᱥ ᱨᱮᱱᱟᱜ᱾ ᱛᱚ ᱚᱱᱠᱟᱛᱮ ᱧᱤᱫᱟᱹ ᱞᱮ ᱛᱟᱦᱮᱸᱭᱮᱱᱟ, ᱟᱹᱰᱤ ᱜᱷᱟᱹᱲᱤᱡ ᱞᱮ ᱛᱟᱦᱮᱸᱭᱮᱱᱟ, 3 ᱵᱟᱡᱮ, 4 ᱵᱟᱡᱮ ᱦᱟᱹᱵᱤᱡ ᱞᱮ ᱛᱟᱦᱮᱸᱭᱮᱱᱟ᱾ ᱥᱮᱛᱟᱜ ᱮᱱᱟ, ᱤᱱᱠᱟᱛᱮ ᱵᱟᱲᱟᱭ ᱛᱮᱜᱮ ᱠᱳᱭ ᱚᱯᱥᱮᱱ ᱵᱟᱝ ᱛᱟᱦᱮᱸ ᱠᱟᱱᱟ ᱟᱞᱮ ᱪᱟᱞᱟᱜ ᱞᱟᱹᱜᱤᱫ᱾ ᱟᱨ ᱠᱩᱞᱤ ᱵᱟᱲᱟ ᱠᱮᱫ ᱠᱚᱣᱟᱞᱮ, ᱪᱤᱠᱟ ᱞᱮ ᱪᱟᱞᱟᱜᱼᱟ, ᱪᱤᱠᱟ ᱵᱟᱞᱮ ᱪᱟᱞᱟᱜᱼᱟ, ᱱᱤᱛᱚᱜ ᱮᱠᱡᱟᱢ ᱠᱟᱱ ᱛᱟᱞᱮᱭᱟ᱾ ᱛᱚ ᱢᱮᱛᱟᱣᱟᱫ ᱞᱮᱭᱟ ᱠᱚ ᱵᱚᱞᱮ, ᱡᱚᱵ ᱟᱱᱫᱳᱞᱚᱱ ᱪᱟᱞᱟᱜ ᱠᱟᱱᱟ, ᱟᱱᱫᱳᱞᱚᱱ ᱠᱟᱱ ᱛᱮ ᱟᱜᱟᱨ ᱴᱨᱮᱱ ᱵᱟᱝ ᱪᱟᱞᱟᱜ ᱠᱟᱱ ᱠᱷᱟᱡ, ᱛᱚ ᱟᱯᱮᱭᱟᱜ ᱮᱠᱡᱟᱢ ᱫᱚ ᱠᱮᱱᱥᱮᱞ ᱦᱩᱭᱩᱜ ᱡᱟᱹᱨᱩᱲ ᱠᱟᱱᱟ, ᱟᱨ ᱠᱚ ᱠᱮᱱᱥᱮᱞ ᱛᱟᱯᱮ ᱜᱮᱭᱟ ᱡᱟᱹᱱᱤᱡ᱾ ᱞᱮᱠᱤᱱ ᱟᱞᱮ ᱵᱟᱞᱮ ᱪᱟᱞᱟᱣ ᱫᱟᱲᱮᱭᱟᱫᱟ, ᱴᱨᱮᱱ ᱟᱱᱫᱳᱞᱚᱱ ᱛᱟᱦᱮᱸ ᱠᱟᱱ ᱛᱮ ᱴᱨᱮᱱ, ᱱᱩᱠᱩ ᱠᱩᱲᱢᱤᱭᱟᱜ ᱟᱱᱫᱳᱞᱚᱱ ᱡᱚ ᱵᱮᱵᱩᱱᱤᱭᱟᱫ ᱟᱱᱫᱳᱞᱚᱱ ᱠᱟᱱ ᱛᱟᱠᱚᱣᱟ, ᱟᱹᱫᱤᱵᱟᱹᱥᱤ ᱨᱮ ᱥᱟᱢᱤᱞᱚᱜ ᱞᱟᱹᱜᱤᱫ, ST ᱨᱮᱱᱟᱜ ᱨᱤᱡᱟᱨᱵᱷᱮᱥᱚᱱ ᱦᱟᱛᱟᱣ ᱞᱟᱹᱜᱤᱫ, ᱱᱩᱠᱩ ᱠᱟᱠᱟ ᱱᱮ ᱥᱟᱞᱟ ᱤᱧᱟᱹᱜ ᱮᱠᱡᱟᱢ ᱤᱭᱟᱹ ᱪᱷᱩᱴᱟᱹᱣ ᱮᱱ ᱛᱤᱧᱟᱹ᱾ ᱱᱩᱠᱩ ᱪᱮᱫ ᱠᱚ ᱵᱩᱡᱷᱟᱹᱣ ᱠᱮᱫᱟ? ᱱᱩᱠᱩ ᱮᱲᱮ ᱠᱩᱲᱢᱤ ᱜᱮ, ᱱᱩᱠᱩ ᱟᱹᱫᱤᱵᱟᱹᱥᱤ ᱵᱟᱝ ᱠᱟᱱᱟ ᱠᱚ, ᱟᱨ ᱠᱚ ᱢᱮᱱᱫᱟ ᱵᱚᱞᱮ ᱟᱹᱫᱤᱵᱟᱹᱥᱤ ᱨᱮ ᱥᱟᱢᱤᱞᱚᱜᱼᱟ᱾ ᱟᱨ ᱱᱤᱛ ᱦᱚᱸ ᱟᱯᱮ ᱵᱷᱤᱰᱤᱭᱳ ᱠᱚ ᱟᱯᱮ ᱯᱮ ᱧᱮᱞ ᱠᱟᱜ ᱜᱮᱭᱟ, ᱟᱢ ᱦᱚᱸᱢ ᱧᱮᱞ ᱠᱟᱜ ᱜᱮᱭᱟ ᱠᱤ ᱛᱤᱱᱟᱹᱜ ᱰᱷᱮᱨ ᱵᱚᱞᱮ ᱵᱷᱤᱰᱤᱭᱳ ᱨᱮ ᱥᱚᱫᱚᱨ ᱠᱚ ᱢᱮᱱᱫᱟ ᱠᱤ ᱦᱟᱢᱨᱟᱱᱤ ᱠᱩᱲᱢᱤ ᱱᱟᱭ ᱞᱟᱜᱮ, ᱟᱹᱫᱤᱵᱟᱹᱥᱤ ᱱᱟᱭ ᱞᱟᱜᱮ, ᱦᱟᱢᱨᱟᱱᱤ ᱠᱩᱲᱢᱤ ᱞᱟᱜᱮ᱾ ᱟᱫᱚ ᱠᱚ ᱠᱩᱞᱤᱭᱮᱫ ᱠᱚᱣᱟ, "ᱪᱮᱫᱟᱜ ᱯᱮ ᱦᱮᱡ ᱠᱟᱱᱟ ᱱᱚᱰᱮ?" ᱟᱫᱚ ᱠᱚ ᱢᱮᱱᱫᱟ, "ᱟᱨᱟᱠᱪᱷᱚᱱ ᱞᱟᱹᱜᱤᱫ᱾" ᱱᱚᱠᱨᱤ ᱢᱤᱞᱛᱳ᱾ ᱱᱚᱠᱨᱤ ᱢᱤᱞᱛᱳ᱾ ᱟᱪᱪᱷᱟ᱾ ᱟᱞᱮ ᱫᱚ ᱟᱨᱟᱠᱪᱷᱚᱱ ᱡᱟᱹᱨᱩᱲ ᱞᱮ ᱠᱟᱱᱟ, ᱚᱱᱟ ᱞᱟᱹᱜᱤᱫ ᱦᱮᱡ ᱠᱟᱱᱟ᱾ ᱛᱚ ᱵᱩᱡᱷᱟᱹᱣ ᱠᱟᱜ ᱢᱮ, ᱱᱚᱣᱟ ᱡᱚ ᱮᱴᱟᱜ ᱦᱚᱲᱟᱜ ᱦᱤᱥᱟᱹ, ᱮᱴᱟᱜ ᱦᱚᱲᱟᱜ ᱡᱩᱲᱩ ᱱᱩᱠᱩ ᱠᱷᱟᱢᱪᱟᱣ ᱟᱨ ᱨᱮᱡ ᱡᱚᱝ ᱠᱚ ᱥᱟᱱᱟᱭᱮᱫ ᱠᱚ, ᱚᱱᱟ ᱨᱮᱱᱟᱜ ᱟᱱᱫᱳᱞᱚᱱ ᱠᱟᱱ ᱛᱟᱠᱚᱣᱟ᱾ ᱟᱨ ᱚᱱᱟ ᱨᱮᱱᱟᱜ ᱡᱚ ᱵᱟᱠᱷᱮᱲᱟ ᱠᱚ ᱠᱷᱟᱲᱟᱣ ᱠᱟᱫᱟ ᱟᱨ ᱱᱚᱣᱟ ᱛᱟᱢᱟᱥᱟ ᱠᱚ ᱠᱷᱟᱲᱟᱣ ᱠᱟᱫᱟ, ᱱᱚᱣᱟ ᱟᱵᱚ ᱯᱩᱨᱡᱳᱨ ᱵᱤᱨᱳᱫᱷ ᱦᱩᱭᱩᱜ ᱛᱟᱵᱚᱱᱟ᱾ ᱤᱧ ᱠᱷᱩᱫ ᱤᱧ ᱵᱤᱨᱳᱫᱷ ᱞᱟᱹᱜᱤᱫ ᱤᱧ ᱛᱮᱭᱟᱨ ᱜᱮᱭᱟ᱾ ᱟᱨ ᱟᱯᱮ ᱠᱚ ᱡᱚᱛᱚ ᱧᱮᱧᱮᱞ ᱵᱚᱭᱦᱟ ᱴᱷᱮᱱ ᱱᱤᱭᱟᱹ ᱱᱮᱦᱚᱨ ᱛᱟᱦᱮᱱᱟ ᱠᱤ ᱱᱚᱣᱟ ᱨᱮᱱᱟᱜ ᱯᱩᱨᱡᱳᱨ ᱵᱤᱨᱳᱫᱷ ᱦᱩᱭᱩᱜ ᱡᱟᱹᱨᱩᱲ ᱠᱟᱱᱟ᱾ ᱟᱨ ᱵᱟᱝᱠᱷᱟᱱ ᱦᱤᱡᱩᱜ ᱠᱟᱱ ᱫᱤᱱ ᱨᱮ ᱟᱜᱟᱨ ᱱᱩᱠᱩ ᱮᱱ ᱠᱮᱱ ᱯᱨᱚᱠᱟᱨ ᱨᱮᱱ ᱟᱜᱟᱨ ᱫᱟᱵᱟᱣ ᱵᱮᱱᱟᱣ ᱠᱟᱛᱮ ᱦᱚᱸ ᱱᱚᱣᱟ ST ᱨᱮ ᱟᱜᱟᱨ ᱠᱚ ᱠᱮᱴᱮᱜᱚᱨᱟᱭᱤᱡᱽ ᱱᱟ, ᱛᱚᱵᱮ ᱫᱚ ᱩᱱ ᱦᱤᱞᱳᱜ ᱠᱷᱚᱱ ᱵᱩᱡᱷᱟᱹᱣ ᱠᱟᱜ ᱢᱮ ᱟᱵᱚᱣᱟᱜ ᱯᱚᱛᱚᱱ ᱫᱚ ᱥᱩᱨᱩᱭᱮᱱ ᱛᱟᱵᱚᱱᱟ᱾ ᱢᱟᱨᱮ ᱥᱮᱫᱟᱭ ᱨᱮ ᱚᱠᱟ ᱟᱵᱚᱨᱮᱱ ᱦᱟᱯᱲᱟᱢ ᱠᱚᱠᱚ ᱢᱮᱱᱮᱫ ᱛᱟᱦᱮᱸᱫ, ᱟᱵᱚ ᱠᱚᱨᱮᱱ ᱦᱟᱲᱟᱢ ᱦᱚᱲ ᱠᱚ ᱢᱮᱱᱮᱫ ᱛᱟᱦᱮᱸᱫ ᱵᱚᱞᱮ ᱟᱵᱚ ᱠᱚᱫᱚ ᱵᱩᱨᱩ ᱨᱮᱵᱚᱱ ᱛᱟᱦᱮᱱ ᱠᱟᱱ ᱛᱟᱦᱮᱸᱫ ᱥᱮ ᱵᱩᱨᱩ ᱜᱟᱡᱟᱲ ᱠᱚᱨᱮ ᱵᱚᱱ ᱚᱲᱟᱜ ᱵᱟᱲᱟᱣ ᱠᱟᱱ ᱛᱟᱦᱮᱸᱫ᱾ ᱦᱤᱡᱩᱜ ᱠᱟᱱ ᱫᱤᱱ ᱨᱮ ᱱᱤᱭᱟᱹ ᱜᱷᱚᱴᱚᱱᱟ ᱦᱩᱭ ᱠᱟᱛᱮ ᱱᱩᱠᱩ ᱠᱩᱲᱢᱤ ᱠᱚ ᱟᱜᱟᱨ ᱟᱹᱫᱤᱵᱟᱹᱥᱤ ᱨᱮᱱᱟᱜ ᱫᱟᱨᱡᱟ ᱠᱚ ᱧᱟᱢ ᱠᱮᱫ, ST ᱨᱮᱠᱚ ᱦᱮᱡ ᱮᱱ, ᱛᱚᱵᱮ ᱤᱱᱟᱹ ᱵᱟᱫ ᱟᱵᱚ ᱠᱚ ᱡᱚᱛᱚ ᱦᱚᱲ ᱟᱨᱦᱚᱸ ᱵᱤᱨ ᱛᱮᱠᱚ ᱞᱟᱜᱟ ᱵᱚᱱᱟ ᱟᱨ ᱵᱤᱨ ᱨᱮ ᱪᱟᱞᱟᱜ ᱦᱩᱭᱩᱜ ᱛᱟᱵᱚᱱᱟ ᱟᱨ ᱚᱸᱰᱮ ᱜᱮ ᱛᱟᱦᱮᱱ ᱦᱩᱭᱩᱜ ᱛᱟᱵᱚᱱᱟ᱾ ᱱᱚᱣᱟ ᱠᱟᱛᱷᱟ ᱟᱯᱮ ᱯᱮ ᱢᱟᱱᱟᱣ ᱪᱟᱦᱮ ᱵᱟᱯᱮ ᱢᱟᱱᱟᱣ, ᱯᱮ ᱢᱮᱱᱟ ᱱᱩᱭ ᱥᱟᱹᱨᱤ ᱠᱟᱛᱷᱟ ᱵᱟᱭ ᱨᱚᱲ ᱮᱫᱟ, ᱞᱮᱠᱤᱱ ᱱᱚᱣᱟ ᱠᱟᱛᱷᱟ ᱦᱩᱭᱩᱜ ᱛᱟᱵᱚᱱᱟ᱾ ᱟᱨ ᱡᱟᱦᱟᱸᱭ ᱡᱟᱦᱟᱸᱭ ᱦᱚᱲ ᱱᱚᱣᱟ ᱨᱮ ᱡᱟᱦᱟᱱᱟᱜ ᱠᱤᱱᱛᱩ ᱯᱚᱨᱚᱱᱛᱩ ᱵᱟᱝ ᱛᱟᱦᱮᱱ ᱡᱟᱹᱨᱩᱲ ᱠᱟᱱᱟ ᱚᱠᱚᱭᱟᱜ ᱢᱚᱱᱮ ᱨᱮᱦᱚᱸ, ᱵᱚᱞᱮ ᱦᱤᱡᱩᱜ ᱠᱟᱱ ᱫᱤᱱ ᱨᱮ ᱱᱚᱣᱟ ᱨᱮᱱᱟᱜ ᱯᱩᱨᱡᱳᱨ ᱵᱤᱨᱳᱫᱷ ᱟᱨ ᱵᱟᱵᱚᱱ ᱦᱩᱭ ᱦᱚᱪᱚ ᱟᱠᱚᱣᱟ ᱱᱩᱠᱩ᱾ ᱱᱤᱭᱟᱹ ᱜᱮ ᱤᱧᱟᱹᱜ ᱠᱟᱛᱷᱟ ᱫᱚ᱾ ᱟᱪᱪᱷᱟ, ᱟᱢ ᱱᱚᱝᱠᱟᱢ ᱢᱮᱱ ᱠᱮᱫᱟ, ᱟᱫᱚ ᱩᱱᱠᱩ ᱠᱩᱲᱢᱤ ᱠᱚ ᱢᱮᱱᱫᱟ ᱵᱚᱞᱮ ᱞᱟᱦᱟ ᱛᱮᱫᱚ ST ᱥᱩᱪᱤ ᱨᱮᱫᱚ 12ᱴᱤ ᱜᱮᱠᱚ ᱛᱟᱦᱮᱸ ᱞᱮᱱᱟ, ᱴᱷᱤᱠ ᱜᱮᱭᱟ, ᱤᱥᱠᱮ ᱵᱟᱫ 32ᱴᱤ ᱠᱚ ᱦᱩᱭᱱᱟ, 33ᱴᱤ ᱠᱚ ᱦᱩᱭᱱᱟ, ᱩᱱ ᱡᱚᱠᱷᱮᱡ ᱫᱚ ᱤᱱᱟᱹᱜ ᱵᱟᱯᱮ ᱵᱤᱨᱳᱫᱷ ᱞᱮᱫᱟ, ᱱᱤᱛᱚᱜ ᱫᱚ ᱪᱮᱫᱟᱜ ᱯᱮ ᱵᱤᱨᱳᱫᱷ ᱮᱫᱟ? ᱧᱮᱞ ᱢᱮ, ᱟᱹᱫᱤᱵᱟᱹᱥᱤ ᱛᱤᱱᱟᱹᱜ ᱵᱚᱱ ᱢᱮᱱᱟᱜ ᱵᱚᱱ ᱯᱩᱨᱟᱹ ᱫᱷᱟᱹᱨᱛᱤ ᱨᱮ, ᱛᱚ ᱚᱱᱟ ᱫᱚ ᱢᱤᱫ ᱫᱷᱚᱢ ᱨᱮ ᱡᱚᱛᱚ ᱦᱚᱲ ᱨᱤᱠᱚᱜᱱᱟᱭᱤᱡᱽ ᱫᱚ ᱵᱟᱠᱚ ᱧᱟᱢ ᱮᱫᱟ᱾ ᱚᱠᱚᱭ ᱫᱚ ᱞᱟᱦᱟᱨᱮ ᱧᱟᱢ ᱠᱮᱫᱟ, ᱚᱠᱚᱭ ᱫᱚ ᱛᱟᱭᱚᱢ ᱧᱚᱜ ᱛᱮ ᱧᱟᱢ ᱠᱮᱫᱟ, ᱚᱠᱚᱭ ᱫᱚ ᱚᱠᱟ ᱥᱮᱫ ᱪᱚ ᱵᱟᱠᱚ ᱢᱮᱱᱟ ᱠᱤ ᱢᱩᱠᱷᱭᱚ ᱫᱷᱟᱨᱟ ᱠᱷᱚᱱ ᱯᱤᱪᱷᱲᱟᱣᱟ, ᱢᱩᱠᱷᱭᱚ ᱫᱷᱟᱨᱟ ᱠᱷᱚᱱ ᱠᱟᱴᱟᱣᱟ, ᱚᱱᱠᱟᱱ ᱠᱚ ᱦᱚᱲ ᱵᱟᱵᱚᱱ ᱥᱮᱸᱫᱽᱨᱟ ᱧᱟᱢ ᱠᱟᱜ ᱠᱚ᱾ ᱛᱚ ᱵᱟᱹᱭ ᱵᱟᱹᱭ ᱛᱮ ᱚᱱᱠᱟᱱ ᱠᱚ ᱦᱚᱲ ᱵᱚᱱ ᱧᱟᱢ ᱡᱟᱨᱣᱟ ᱠᱮᱫ ᱠᱚᱣᱟ᱾ ᱛᱚ ᱫᱷᱤᱨᱮ ᱫᱷᱤᱨᱮ ᱛᱮ ᱩᱱᱠᱩ ᱦᱚᱸ ᱚᱱᱟ ᱥᱩᱪᱤ ᱨᱮᱠᱚ ᱦᱮᱡ ᱪᱟᱞᱟᱣ ᱮᱱᱟ᱾ ᱴᱷᱤᱠ᱾ ᱟᱨ ᱱᱩᱠᱩ ᱠᱚ ᱠᱩᱲᱢᱤ ᱠᱚᱣᱟᱜ ᱡᱚ ᱢᱮᱱ ᱡᱚᱝ ᱠᱟᱱ ᱛᱟᱠᱚᱣᱟ, ᱵᱚᱞᱮ ᱟᱞᱮ ᱫᱚ ᱞᱟᱦᱟᱛᱮ ᱟᱹᱫᱤᱵᱟᱹᱥᱤ ᱞᱮ ᱛᱟᱦᱮᱸ ᱠᱟᱱᱟ, ᱥᱮ ᱱᱩᱠᱩ ᱠᱚ ᱢᱮᱱᱫᱟ ᱦᱟᱢ ᱞᱳᱜ 1912 ᱢᱮ ST ᱢᱮ ᱛᱷᱮ, ᱟᱠᱚ ᱠᱚ ᱢᱮᱱᱫᱟ᱾ ᱞᱮᱠᱤᱱ 1912 ᱨᱮ ᱚᱠᱟ ᱠᱚ ᱢᱮᱱᱮᱫ ᱠᱟᱱ ᱦᱟᱢ ᱞᱳᱜ ST ᱢᱮ ᱛᱷᱮ, ᱱᱚᱣᱟ ST ᱢᱟ ᱟᱵᱚᱣᱟᱜ ᱵᱷᱟᱨᱚᱛ ᱨᱮᱱᱟᱜ ᱥᱚᱝᱵᱤᱫᱷᱟᱱ ᱞᱟᱹᱜᱩ ᱠᱟᱛᱮ ᱵᱟᱵᱟ ᱵᱷᱤᱢᱨᱟᱣ ᱟᱢᱵᱮᱰᱠᱚᱨ ᱮ ᱵᱮᱱᱟᱣ ᱠᱮᱫ ᱥᱚᱝᱵᱤᱫᱷᱟᱱ ᱨᱮ, ᱛᱚᱵᱮ ᱩᱛᱟᱹᱨ ᱜᱮ ᱱᱚᱣᱟ ST ᱨᱮᱱᱟᱜ ᱴᱟᱨᱢ ᱢᱟᱠᱚ ᱞᱟᱹᱜᱩ ᱠᱟᱫᱟ᱾ ᱚᱱᱟ ᱠᱚ ᱞᱟᱦᱟ ᱨᱮ ᱱᱚᱣᱟ ST ᱧᱩᱛᱩᱢ ᱢᱟᱱᱮ ᱡᱤᱱᱤᱥ ᱜᱮ ᱵᱟᱝ ᱛᱟᱦᱮᱸ ᱠᱟᱱᱟ᱾ ᱥᱤᱰᱩᱞ ᱴᱨᱟᱭᱤᱵ ᱠᱮᱴᱟᱜᱚᱨᱤ ᱱᱚᱣᱟ ᱫᱚ ᱞᱟᱦᱟᱛᱮ ᱛᱟᱦᱮᱸ ᱜᱮ ᱵᱟᱝ ᱛᱟᱦᱮᱸ ᱠᱟᱱᱟ᱾ ᱱᱚᱣᱟ ᱢᱟ ᱥᱚᱝᱵᱤᱫᱷᱟᱱ ᱞᱟᱹᱜᱩ ᱠᱟᱛᱮ ᱢᱤᱫᱴᱮᱱ ᱠᱮᱴᱟᱜᱚᱨᱤ ᱠᱚ ᱵᱮᱱᱟᱣ ᱠᱮᱫᱟ, ᱥᱤᱰᱩᱞ ᱴᱨᱟᱭᱤᱵ᱾ ᱟᱨ ᱚᱱᱟ ᱨᱮᱠᱚ ᱢᱮᱱ ᱠᱮᱫᱟ ᱠᱤ ᱛᱤᱱᱟᱹᱜ ᱰᱷᱮᱨ ᱟᱹᱫᱤᱵᱟᱹᱥᱤ ᱠᱚ ᱢᱮᱱᱟᱜ ᱠᱚᱣᱟ, ᱚᱱᱟ ᱢᱤᱫ ᱡᱟᱭᱜᱟ ᱨᱮ ᱱᱩᱠᱩ ᱵᱚᱱ ᱢᱤᱫ ᱴᱷᱮᱡ ᱠᱟᱠᱚᱣᱟ᱾ ᱱᱚᱣᱟ ᱛᱟᱦᱮᱸ ᱠᱟᱱᱟ᱾ ᱟᱨ ᱠᱚ ᱢᱮᱱᱫᱟ 1912 ᱨᱮ ᱟᱞᱮ ST ᱞᱮ ᱛᱟᱦᱮᱸ ᱠᱟᱱᱟ᱾ ᱪᱮᱠᱟᱛᱮ 1912 ᱨᱮ ST ᱯᱮ ᱛᱟᱦᱮᱸ ᱠᱟᱱᱟ? ᱩᱱ ᱡᱚᱠᱷᱚᱱ ᱥᱚᱝᱵᱤᱫᱷᱟᱱ ᱜᱮ ᱪᱚ ᱵᱟᱝ ᱛᱟᱦᱮᱸ ᱠᱟᱱ᱾ ᱟᱫᱚ ᱱᱩᱠᱩ ᱚᱠᱟ ᱠᱚ ᱢᱮᱱᱮᱫ ᱠᱟᱱ ᱵᱚᱞᱮ ᱟᱞᱮ ᱟᱹᱫᱤᱵᱟᱹᱥᱤ ᱨᱮ ᱥᱟᱢᱤᱞᱚᱜ, ᱱᱚᱣᱟ ᱫᱚ ᱵᱚᱞᱮ ᱥᱟᱨᱟᱥᱟᱨ, ᱟᱵᱚ ᱫᱚ ᱪᱮᱫ ᱵᱚᱞᱮ ᱠᱳᱨᱴ ᱦᱚᱸ ᱱᱩᱠᱩ ᱮᱜᱮᱱᱥᱴ ᱨᱮ ᱯᱷᱮᱥᱞᱟ ᱪᱩᱠᱟᱹᱣ ᱠᱟᱫᱟ, ᱱᱩᱠᱩᱣᱟᱜ ᱡᱚ ᱢᱟᱝ ᱢᱮᱱᱟᱜᱼᱟ ᱚᱱᱟ ᱠᱷᱟᱨᱤᱡ ᱪᱩᱠᱟᱹᱣ ᱟᱠᱟᱫ ᱛᱟᱠᱚᱣᱟᱭ᱾ ᱟᱨ ᱱᱤᱛ ᱦᱚᱸ ᱟᱨᱦᱚᱸ ᱚᱱᱟ ᱨᱮᱜᱮ ᱢᱮᱱᱟᱜ ᱠᱚᱣᱟ᱾ ᱟᱨ ᱟᱢᱮᱢ ᱢᱮᱱᱮᱫ ᱠᱟᱱ ᱞᱮᱠᱟ ᱠᱤ ᱩᱱ ᱡᱚᱠᱷᱮᱡ ᱤᱱᱟᱹᱜ ᱠᱚᱢ ᱜᱮᱠᱚ ᱛᱟᱦᱮᱸ ᱠᱟᱱᱟ, ᱱᱤᱛᱚᱜ 32ᱴᱤ ᱡᱟᱹᱛᱤ ᱠᱚ ᱦᱩᱭᱱᱟ᱾ ᱛᱚ ᱞᱟᱦᱟᱨᱤᱧ ᱢᱮᱱ ᱠᱮᱫᱟ ᱤᱧ, ᱚᱱᱠᱟᱱ ᱚᱱᱠᱟᱱ ᱠᱚ ᱦᱚᱲ ᱟᱵᱚᱨᱮᱱ ᱵᱚᱞᱮ ᱵᱟᱠᱚ ᱧᱟᱢ ᱠᱟᱱ ᱛᱟᱦᱮᱸᱜᱼᱟ, ᱵᱩᱨᱩ ᱜᱟᱡᱟᱲ ᱠᱚᱨᱮ ᱠᱚ ᱢᱮᱱᱟᱜ ᱠᱚ ᱛᱟᱦᱮᱸᱫ ᱛᱟᱵᱚᱱ, ᱛᱚ ᱚᱱᱠᱟᱱ ᱠᱚ ᱨᱤᱠᱚᱜᱽᱱᱟᱭᱤᱡᱽ ᱵᱟᱠᱚ ᱧᱟᱢ ᱠᱟᱫ ᱛᱟᱦᱮᱸᱜᱼᱟ᱾ ᱫᱷᱤᱨᱮ ᱫᱷᱤᱨᱮ ᱥᱚᱢᱚᱭ ᱚᱱᱛᱚᱨᱟᱞ ᱨᱮ ᱚᱱᱠᱟᱱ ᱠᱚ ᱦᱚᱲ ᱠᱚ ᱥᱚᱫᱚᱨᱮᱱ ᱛᱟᱵᱚᱱᱟ, ᱧᱟᱢ ᱥᱟᱢᱴᱟᱣ ᱠᱮᱫ ᱠᱚᱣᱟ ᱵᱚᱱ, ᱚᱱᱟ ᱤᱭᱟᱹ ᱛᱮᱜᱮ ᱵᱚᱞᱮ 32ᱴᱤ ᱦᱟᱹᱵᱤᱡ ᱫᱚ ᱛᱤᱭᱳᱜ ᱮᱱ ᱛᱟᱵᱚᱱᱟ᱾